ᱫᱮᱞᱟ ᱦᱤᱡᱩᱜ ᱢᱮ᱾ ᱟᱢ ᱢᱤᱫᱴᱮᱱ ᱛᱮᱦᱮᱧ ᱵᱷᱟᱹᱜᱤ ᱦᱚᱲ ᱥᱟᱞᱟᱜ ᱤᱧ ᱧᱮᱯᱮᱞ ᱢᱮᱭᱟ᱾ ᱮᱭ ᱫᱟᱫᱟ᱾ ᱩᱱᱤ ᱢᱟᱧ ᱴᱷᱤᱠᱟᱹᱭᱮᱭᱟ᱾ ᱟᱹᱵᱤᱱ ᱫᱚ ᱛᱚᱵᱮ ᱢᱟᱲᱟᱝ ᱠᱷᱚᱱ ᱵᱤᱱ ᱪᱤᱯᱱᱟᱹᱯ ᱜᱮᱭᱟ, ᱚᱱᱟ ᱦᱚᱸ ᱵᱟᱯᱞᱟ ᱞᱟᱦᱟ ᱠᱷᱚᱱ᱾ ᱦᱮᱸ᱾ ᱟᱢ ᱢᱟᱢ ᱰᱷᱮᱨ ᱛᱮᱫᱚᱜ ᱠᱟᱱᱟ᱾ ᱱᱩᱭ ᱥᱮ ᱟᱞᱮ ᱚᱲᱟᱜ ᱥᱩᱨ ᱨᱮ ᱛᱟᱦᱮᱱᱟ᱾ ᱱᱚᱣᱟ ᱠᱟᱛᱷᱟ ᱟᱹᱰᱤ ᱱᱟᱯᱟᱭ᱾ ᱟᱪᱪᱷᱟ, ᱴᱷᱤᱠ ᱜᱮᱭᱟ᱾ ᱟᱪᱪᱷᱟ, ᱢᱟ ᱟᱹᱵᱤᱱ ᱱᱚᱰᱮ ᱛᱟᱦᱮᱸ ᱦᱟᱛᱟᱲᱚᱜ ᱵᱤᱱ, ᱦᱮᱸ? ᱟᱹᱞᱤᱧ ᱫᱚ ᱟᱹᱵᱤᱱ ᱞᱟᱹᱜᱤᱫ ᱰᱷᱮᱨ ᱧᱚᱜ ᱡᱚᱢᱟᱜ ᱞᱤᱧ ᱟᱹᱜᱩᱭᱟ᱾ ᱮᱭ, ᱪᱟ, ᱪᱟ, ᱪᱟ᱾ ᱟᱪᱪᱷᱟ, ᱱᱩᱭ ᱦᱚᱲ ᱜᱮ ᱛᱚᱵᱮᱢ ᱵᱟᱯᱞᱟ ᱟᱠᱟᱫᱮ ᱛᱮ ᱟᱹᱰᱤ ᱵᱷᱟᱹᱜᱤᱢ ᱵᱩᱡᱷᱟᱹᱣᱮᱫᱼᱟ ᱵᱟ? ᱤᱧ ᱦᱚᱧ ᱧᱮᱞᱟ ᱪᱤᱠᱟᱹᱛᱮ ᱥᱩᱠ ᱨᱮᱵᱤᱱ ᱛᱟᱦᱮᱱᱟ᱾ ᱩᱱ ᱡᱚᱦᱚᱜ ᱥᱩᱠᱤᱧ ᱵᱩᱡᱷᱟᱹᱣᱟ, ᱛᱤᱥᱤᱧ ᱵᱟᱯᱟᱠ ᱵᱤᱱᱟ᱾ ᱡᱟᱹᱱᱤᱡ ᱠᱷᱟᱱ ᱟᱹᱰᱤ ᱡᱳᱨᱮ ᱞᱟᱸᱜᱟ ᱟᱠᱟᱱᱟ᱾ ᱪᱟ ᱛᱟᱱᱟᱜ ᱮ ᱧᱩᱭᱟ ᱥᱮ ᱪᱮᱫ? ᱪᱤᱠᱟᱹᱛᱤᱧ ᱠᱩᱞᱤᱭᱮᱭᱟ? ᱨᱚᱲ ᱦᱚᱸᱛᱚ ᱵᱟᱭ ᱫᱟᱲᱮᱭᱟᱜᱼᱟ᱾ ᱪᱮᱫ ᱞᱮᱠᱟᱨᱤᱧ ᱵᱩᱡᱷᱟᱹᱣ ᱦᱚᱪᱚᱭᱮᱭᱟ? ᱦᱟᱯᱮ, ᱡᱩᱫᱤ ᱡᱟᱦᱟᱸ ᱞᱮᱠᱟᱨᱤᱧ ᱵᱩᱡᱷᱟᱹᱣ ᱦᱚᱪᱚ ᱫᱟᱲᱮᱭᱟᱭ ᱠᱷᱟᱱ᱾ ᱱᱩᱭ ᱠᱩᱲᱤ ᱪᱮᱫ ᱮ ᱢᱚᱱᱮ ᱠᱤᱫᱤᱧᱟ ᱭᱟ? ᱯᱟᱹᱣᱨᱟᱹ ᱧᱩ ᱞᱟᱹᱭᱟᱹᱧ ᱠᱟᱱᱟ ᱥᱮ ᱪᱮᱫ? ᱢᱟᱛᱟᱞᱮ ᱢᱚᱱᱮ ᱠᱤᱫᱤᱧᱟ? ᱦᱟᱯᱮᱧ ᱞᱟᱹᱭᱟᱭ ᱜᱮ, ᱯᱟᱹᱣᱨᱟᱹ ᱵᱟᱹᱧ ᱧᱩᱭᱟ᱾ ᱳᱦᱳ, ᱪᱟ ᱫᱚ ᱵᱟᱭ ᱧᱩᱭᱟ ᱪᱮᱫ ᱪᱚ? ᱛᱚᱵᱮ ᱠᱷᱟᱱ ᱛᱚᱣᱟᱭ ᱧᱩᱭᱟ? ᱢᱮᱱᱠᱷᱟᱱ ᱪᱮᱫ ᱞᱮᱠᱟᱨᱤᱧ ᱵᱩᱡᱷᱟᱹᱣ ᱦᱚᱪᱚᱭᱮᱭᱟ? ᱭᱟ, ᱱᱩᱭ ᱠᱩᱲᱤ ᱫᱚ ᱥᱟᱨᱟ ᱜᱷᱟᱹᱲᱤᱡ ᱜᱮ ᱮᱸ ᱮᱸ ᱥᱮ ᱪᱮᱫ? ᱟᱹᱰᱤ ᱡᱷᱟᱢᱮᱞᱟᱧ ᱯᱟᱲᱟᱣᱮᱱᱟ ᱛᱚ᱾ ᱪᱮᱫ ᱠᱚ ᱛᱟᱨᱮ ᱞᱟᱹᱭᱮᱜᱼᱟ? ᱟᱡ ᱜᱮ ᱵᱟᱰᱟᱭᱟᱭ᱾ ᱦᱟᱯᱮ, ᱟᱨ ᱢᱤᱫ ᱫᱷᱟᱣ ᱜᱟᱱᱤᱧ ᱵᱩᱡᱷᱟᱹᱣ ᱜᱮᱞᱟᱭ ᱜᱮ᱾ ᱱᱩᱭ ᱠᱩᱲᱤ ᱫᱚ ᱢᱟᱛᱟᱞ ᱜᱮ ᱢᱚᱱᱮ ᱠᱤᱫᱤᱧᱟ ᱪᱮᱫ ᱪᱚ᱾ ᱦᱟᱯᱮᱧ ᱞᱟᱹᱭᱟᱭ ᱜᱮ, ᱯᱟᱹᱣᱨᱟᱹ ᱧᱩ ᱫᱚ ᱵᱟᱝ ᱵᱷᱟᱹᱜᱤᱭᱟ᱾ ᱯᱟᱹᱣᱨᱟᱹ ᱧᱩ ᱞᱮᱠᱷᱟᱱ ᱛᱤ ᱡᱟᱸᱜᱟ ᱜᱚᱦᱚᱲᱚᱜᱼᱟ᱾ ᱱᱩᱭ ᱢᱟ ᱟᱹᱰᱤ ᱰᱷᱮᱨ ᱛᱮᱫᱚᱜ ᱠᱟᱱ ᱫᱚᱭ ᱱᱟ᱾ ᱦᱟᱯᱮ, ᱵᱩᱡᱷᱟᱹᱣ ᱦᱚᱪᱚᱭᱮ ᱠᱟᱹᱱᱟᱹᱧ ᱱᱟᱦᱟᱜ᱾ ᱵᱟᱱᱟ ᱦᱚᱲ ᱛᱚᱛᱲᱟ ᱠᱤᱱ ᱢᱚᱱᱮᱜ ᱠᱟᱱ ᱛᱮᱠᱤᱱ ᱠᱷᱟᱹᱯᱟᱹᱨᱤᱭᱟᱹᱜ ᱠᱟᱱᱟ᱾ ᱦᱟᱯᱮ ᱥᱮ, ᱛᱤᱱ ᱜᱷᱟᱹᱲᱤᱡ ᱠᱤᱱ ᱠᱟᱹᱭᱡᱟᱹᱜᱼᱟ᱾ ᱵᱟᱵᱟ, ᱵᱟᱧᱪᱟᱣ ᱠᱟᱹᱱᱟᱹᱧ᱾ ᱱᱚᱸᱰᱮ ᱫᱚ ᱟᱫᱚ ᱵᱤᱧ ᱵᱟᱭ ᱦᱮᱡ ᱫᱟᱲᱮᱭᱟᱜᱼᱟ᱾ ᱢᱮᱰᱟᱢ, ᱱᱩᱭ ᱫᱚ ᱡᱚᱡᱚᱢ ᱵᱤᱧᱮ ᱡᱚᱴᱮᱫ ᱟᱠᱟᱣᱫᱮᱭᱟ᱾ ᱵᱤᱥ ᱦᱚᱸ ᱦᱚᱲᱢᱚ ᱨᱮ ᱨᱟᱠᱟᱵ ᱩᱛᱟᱹᱨ ᱟᱠᱟᱱᱟ, ᱟᱫᱚ ᱵᱟᱧᱪᱟᱣ ᱢᱩᱥᱠᱤᱞ ᱜᱮᱭᱟ᱾ ᱰᱟᱠᱛᱟᱨ ᱵᱟᱹᱵᱩ, ᱡᱟᱦᱟᱸ ᱞᱮᱠᱟ ᱨᱮᱜᱮ ᱤᱧ ᱵᱟᱵᱟ ᱫᱚ ᱵᱟᱧᱪᱟᱣ ᱠᱟᱭ ᱵᱤᱱ᱾ ᱵᱟᱝᱟ ᱢᱮᱰᱟᱢ, ᱩᱱᱟᱹᱜ ᱢᱟᱨᱟᱝ ᱨᱤᱥᱠ ᱫᱚ ᱵᱟᱹᱞᱤᱧ ᱦᱟᱛᱟᱣ ᱫᱟᱲᱮᱭᱟᱜᱼᱟ᱾ ᱱᱚᱣᱟ ᱵᱤᱥ ᱩᱰᱩᱠ ᱠᱷᱩᱵ ᱜᱮ ᱠᱚᱴᱷᱤᱱᱟ᱾ ᱱᱚᱣᱟ ᱵᱤᱥ ᱡᱟᱦᱟᱸᱭᱮ ᱟᱬᱜᱚᱭᱟ, ᱩᱱᱤ ᱫᱚ ᱥᱚᱸᱜᱮ ᱜᱮ ᱜᱩᱡᱩᱜᱼᱟᱭ᱾ ᱵᱟᱝᱟ ᱫᱤᱫᱤ, ᱵᱟᱝᱟ ᱫᱤᱫᱤ, ᱤᱧ ᱫᱚ ᱟᱲᱟᱜ ᱠᱟᱹᱧ ᱢᱮ ᱛᱚ᱾ ᱥᱮᱞᱵᱤ᱾ ᱵᱟᱵᱟ, ᱫᱤᱫᱤ ᱟᱡᱟᱜ ᱡᱤᱣᱤ ᱟᱞᱟᱭ ᱠᱟᱛᱮ ᱟᱢᱮ ᱵᱟᱧᱪᱟᱣ ᱟᱠᱟᱫ ᱢᱮᱭᱟ ᱵᱟᱵᱟ᱾ ᱟᱪᱪᱷᱟ᱾ ᱦᱳᱭ ᱜᱚᱢᱠᱮ, ᱟᱹᱞᱤᱧ ᱢᱟᱞᱤᱧ ᱦᱟᱦᱟᱲᱟ ᱩᱛᱟᱹᱨ ᱮᱱᱟ᱾ ᱰᱟᱠᱛᱟᱨ ᱦᱩᱭ ᱠᱟᱛᱮ ᱡᱟᱦᱟᱸ ᱵᱟᱹᱞᱤᱧ ᱫᱟᱲᱮᱭᱟᱫᱟ, ᱚᱱᱟ ᱱᱩᱭ ᱠᱩᱲᱤ ᱜᱤᱫᱽᱨᱟᱹᱭ ᱠᱟᱹᱢᱤ ᱠᱮᱜᱼᱟ᱾ ᱟᱢᱟᱜ ᱡᱤᱣᱤ ᱟᱞᱟᱭ ᱠᱟᱛᱮᱢ ᱵᱟᱧᱪᱟᱣ ᱠᱤᱫᱤᱧᱟ ᱱᱚᱱᱫᱤᱱᱤ᱾ ᱚᱱᱠᱟᱱ ᱠᱟᱛᱷᱟ ᱫᱚ ᱪᱮᱫᱟᱜ ᱮᱢ ᱞᱟᱹᱭᱮᱜᱼᱟ ᱢᱟᱢᱟ? ᱟᱢ ᱪᱷᱟᱲᱟ ᱟᱨ ᱤᱧ ᱨᱮᱱ ᱫᱚ ᱚᱠᱚᱭ ᱢᱮᱱᱟᱜ ᱠᱚᱛᱮ? ᱪᱚᱞᱚ ᱫᱤᱫᱤ, ᱚᱲᱟᱜ ᱥᱮᱫ ᱪᱚᱞᱚ᱾ ᱚᱠᱟᱛᱮ? ᱪᱚᱞᱚ ᱥᱮ ᱫᱤᱫᱤ᱾ ᱪᱚᱞᱚ ᱥᱮ ᱫᱤᱫᱤ᱾ ᱟ, ᱤ, ᱩ, ᱮ᱾ ᱰᱟᱠᱛᱟᱨ ᱵᱟᱹᱵᱩ, ᱰᱟᱠᱛᱟᱨ ᱵᱟᱹᱵᱩ᱾ ᱚᱠᱚᱭ, ᱚᱠᱚᱭ, ᱚᱠᱚᱭ? ᱵᱟᱹᱵᱤᱱ ᱧᱮᱞ ᱧᱟᱢᱤᱧ ᱠᱟᱱᱟ? ᱢᱟ ᱞᱟᱹᱭ ᱢᱮ, ᱚᱠᱟᱨᱮ ᱪᱮᱫ ᱮᱢ ᱪᱤᱠᱟᱹ ᱟᱠᱟᱱᱟ? ᱤᱧ ᱫᱚ ᱵᱟᱹᱧ ᱨᱩᱣᱟᱹᱜ ᱠᱟᱱᱟ᱾ ᱡᱟᱦᱟᱸ ᱞᱮᱠᱟᱱ ᱨᱩᱣᱟᱹ ᱜᱤᱧ ᱵᱮᱥᱟ, ᱞᱟᱡ ᱦᱟᱹᱥᱩ, ᱵᱚᱦᱚᱜ ᱦᱟᱹᱥᱩ, ᱜᱚᱱᱴᱷᱮ ᱦᱟᱹᱥᱩ, ᱚᱠᱟᱨᱮ ᱪᱮᱫ ᱦᱟᱹᱥᱩᱭᱮᱫ ᱤᱧ ᱫᱚ ᱵᱟᱝᱟ, ᱩᱱᱤ᱾ ᱚ, ᱩᱱᱤ? ᱩᱱᱤ ᱫᱚ ᱚᱠᱚᱭ? ᱪᱮᱫ ᱛᱟᱭ ᱧᱩᱛᱩᱢ? ᱚᱠᱚᱭ ᱡᱮ ᱰᱟᱠᱛᱟᱨᱮ ᱵᱮᱱᱟᱣ ᱠᱟᱫᱮᱭᱟ᱾ ᱤᱧ ᱢᱤᱫᱴᱤᱡ ᱜᱟᱛᱮ ᱠᱚᱲᱟ ᱵᱮᱥ ᱦᱩᱭᱩᱜᱼᱟ᱾ ᱤᱧ ᱫᱚ ᱪᱮᱫ ᱠᱟᱞᱟ? ᱩᱱ ᱡᱳᱨ ᱛᱮᱢ ᱨᱚᱲᱮᱫ ᱫᱚ? ᱩᱱᱤ ᱫᱚ ᱪᱮᱫ ᱮ ᱪᱤᱠᱟᱹ ᱟᱠᱟᱱᱟ? ᱩᱱᱤ ᱨᱚᱲ ᱵᱟᱭ ᱫᱟᱲᱮᱭᱟᱜᱼᱟ, ᱨᱚᱲ, ᱨᱚᱲ᱾ ᱚ, ᱢᱩᱨᱟᱹᱞᱤ ᱚᱨᱚᱝᱟᱭ? ᱩᱱᱤ ᱫᱚ ᱠᱟᱛᱷᱟ ᱵᱟᱭ ᱞᱟᱹᱭ ᱫᱟᱲᱮᱭᱟᱜᱼᱟ᱾ ᱚ, ᱠᱟᱛᱷᱟ ᱵᱟᱭ ᱨᱚᱲ ᱫᱟᱲᱮᱭᱟᱜᱼᱟ? ᱵᱟᱢ ᱞᱟᱹᱭᱮᱜᱼᱟ? ᱦᱩᱰᱤᱧ ᱠᱷᱚᱱᱟᱜ ᱥᱮ ᱦᱟᱨᱟ ᱠᱟᱛᱮ? ᱦᱟᱨᱟ ᱠᱟᱛᱮ ᱜᱮ᱾ ᱚ, ᱟᱫᱚ ᱚᱠᱟᱨᱮ ᱢᱮᱱᱟᱭᱟ? ᱚᱲᱟᱜ ᱨᱮ ᱢᱮᱱᱟᱭᱟ, ᱚᱲᱟᱜ ᱨᱮ᱾ ᱚᱲᱟᱜ ᱨᱮ ᱢᱮᱱᱟᱭᱟ? ᱦᱳᱭ᱾ ᱪᱚᱞᱚ ᱛᱚᱵᱮ, ᱪᱚᱞᱚ, ᱪᱚᱞᱚ᱾ ᱦᱳᱭ, ᱪᱚᱞᱚ᱾ ᱦᱮᱸᱫᱟᱭᱳ, ᱟᱢ ᱡᱟᱦᱟᱸᱢ ᱞᱟᱹᱭᱮᱫ ᱛᱟᱦᱮᱸᱫ ᱫᱚ, ᱩᱱᱤ ᱫᱚ ᱱᱩᱭ? ᱟᱪᱪᱷᱟ, ᱴᱷᱤᱠ ᱜᱮᱭᱟ᱾ ᱪᱮᱞᱮ ᱵᱟᱵᱟ, ᱟᱢ ᱫᱚ ᱵᱟᱢ ᱨᱚᱲ ᱫᱟᱲᱮᱭᱟᱜ ᱜᱮᱭᱟ? ᱟᱞᱚᱢ ᱵᱷᱟᱵᱽᱱᱟ ᱟᱭᱳ, ᱧᱮᱞ ᱢᱮᱥᱮ ᱱᱟ, ᱱᱩᱭ ᱫᱚ ᱱᱤᱛ ᱜᱤᱧ ᱨᱚᱲ ᱦᱚᱪᱚᱭᱟ᱾ ᱟᱞᱚᱢ ᱵᱷᱟᱵᱽᱱᱟ, ᱤᱧ ᱢᱤᱱᱟᱹᱧᱟ᱾ ᱦᱮᱸ᱾ ᱦᱮᱸ? ᱱᱩᱭ ᱥᱟᱹᱨᱤ ᱥᱟᱹᱨᱤ ᱛᱚᱛᱲᱟ ᱢᱚᱱᱮ ᱠᱤᱫᱤᱧᱟ ᱥᱮ ᱪᱮᱫ? ᱤᱧ ᱢᱟᱧ ᱪᱟᱵᱟ ᱩᱛᱟᱹᱨ ᱮᱱᱟ᱾ ᱢᱟᱥᱮ ᱵᱟᱵᱟ, ᱢᱚᱪᱟ᱾ ᱦᱟᱯᱮ, ᱦᱟᱯᱮ, ᱦᱟᱯᱮ᱾ ᱚᱠᱟᱱᱟ? ᱚᱠᱟᱱᱟ? ᱱᱚᱜᱼᱚᱭ᱾ ᱵᱟᱝᱟ, ᱵᱟᱝᱟ, ᱱᱚᱣᱟ ᱫᱚ ᱵᱟᱝ ᱜᱟᱱᱚᱜᱼᱟ᱾ ᱱᱚᱣᱟ ᱫᱚ ᱦᱩᱰᱤᱧ ᱜᱮᱭᱟ᱾ ᱦᱮᱸ? ᱦᱮᱸ? ᱱᱚᱜᱼᱚ ᱱᱚᱣᱟ ᱫᱚ ᱜᱟᱱᱚᱜᱼᱟ᱾ ᱢᱟᱥᱮ, ᱢᱟᱥᱮ᱾ ᱟᱨᱮ, ᱟᱢ ᱫᱚ ᱰᱟᱠᱛᱟᱨ ᱥᱮ ᱢᱤᱥᱛᱨᱤ? ᱪᱤᱞᱤ ᱠᱟᱱᱟᱢ? ᱟᱢ ᱫᱚ ᱵᱟᱢ ᱵᱟᱵᱟ? ᱛᱚᱵᱮ ᱠᱷᱟᱱᱮᱢ ᱨᱚᱲ ᱫᱟᱲᱮᱭᱟᱜ ᱜᱮᱭᱟ? ᱦᱮᱸ? ᱢᱟᱱᱮ ᱟᱢ ᱦᱚᱸᱢ, ᱢᱟᱱᱮ ᱟᱢ ᱦᱚᱸᱢ ᱨᱚᱲ ᱫᱟᱲᱮᱭᱟᱜ ᱜᱮᱭᱟ? ᱦᱚᱸ, ᱨᱚᱲ ᱫᱟᱲᱮᱭᱟᱜ ᱜᱤᱭᱟᱹᱧ᱾ ᱛᱚᱵᱮ ᱠᱷᱟᱱ ᱟᱞᱟᱝ ᱫᱚ ᱚᱠᱚᱭ ᱛᱚᱛᱲᱟᱭ ᱵᱮᱱᱟᱣ ᱠᱮᱫ ᱞᱟᱝᱟ? ᱚᱱᱟ ᱨᱤᱱᱤᱡ ᱜᱩᱨᱩ ᱫᱚ ᱤᱧ ᱜᱮ᱾ ᱤᱧ ᱜᱮ ᱟᱹᱵᱤᱱ ᱵᱟᱱᱟ ᱦᱚᱲ ᱛᱚᱛᱲᱟᱧ ᱥᱟᱡᱟᱣ ᱟᱠᱟᱫ ᱵᱤᱱᱟ, ᱵᱩᱡᱷᱟᱹᱣ ᱠᱮᱜᱼᱟ ᱵᱤᱱ? ᱥᱮᱞᱵᱤ, ᱟᱢ ᱚᱠᱟ ᱞᱮᱠᱟ ᱦᱚᱲᱮᱢ ᱯᱷᱟᱥᱟᱣᱮᱫ ᱠᱚᱣᱟ, ᱚᱱᱠᱟ ᱜᱮ ᱢᱤᱫ ᱫᱤᱱ ᱦᱤᱞᱳᱜ ᱟᱢᱮᱢ ᱯᱷᱟᱥᱟᱜᱼᱟ᱾ ᱛᱮᱦᱮᱧ ᱫᱷᱟᱹᱵᱤᱡ ᱛᱮ ᱚᱠᱚᱭ ᱦᱚᱸ ᱵᱟᱠᱚ ᱯᱷᱟᱥᱟᱣ ᱫᱟᱲᱮ ᱠᱟᱣᱫᱤᱧᱟ ᱟᱨ ᱟᱢ ᱦᱚᱸ ᱵᱟᱢ ᱯᱷᱟᱥᱟᱣ ᱫᱟᱲᱮᱭᱟᱹᱧᱟ᱾ ᱰᱟᱠᱛᱟᱨ ᱵᱟᱹᱵᱩ, ᱟᱹᱵᱤᱱ ᱫᱚ ᱦᱚᱨ ᱧᱮᱞ ᱵᱤᱱ᱾ ᱦᱮᱸ? ᱪᱮᱫ ᱮᱢ ᱞᱟᱹᱭᱮᱜᱼᱟ? ᱟᱹᱵᱤᱱ ᱫᱚ ᱪᱟᱞᱟᱜ ᱵᱤᱱ᱾ ᱤᱧ ᱫᱚ ᱠᱟᱞᱟ ᱥᱮ ᱪᱮᱫ? ᱚᱲᱟᱜ ᱨᱮ ᱦᱚᱦᱚ ᱟᱹᱜᱩ ᱠᱟᱛᱮ ᱮᱠᱮᱱ ᱛᱤ ᱛᱮᱢ ᱨᱩᱣᱟᱹᱲᱤᱧ ᱠᱟᱱᱟ? ᱚ, ᱱᱟᱜᱼᱟᱭ ᱛᱟᱵᱤᱱ ᱯᱷᱤᱡᱽ᱾ ᱦᱮᱸ᱾ ᱴᱷᱤᱠ ᱜᱮᱭᱟ? ᱪᱚ, ᱚᱲᱟᱜ ᱪᱚ᱾ ᱱᱟᱜᱼᱟᱭ ᱛᱟᱵᱤᱱ ᱵᱮᱜᱽ᱾ ᱪᱚᱞᱚ ᱛᱚ, ᱚᱲᱟᱜ ᱪᱚᱞᱚ᱾